ᱡᱚᱦᱟᱨ ᱜᱮ ᱥᱟᱱᱟᱢ ᱧᱮᱧᱮᱞᱤᱭᱟᱹ ᱠᱚ, ᱟᱯᱮ ᱯᱮ ᱧᱮᱞ ᱮᱫᱟ ᱵᱮᱥᱨᱟ ᱴᱮᱠᱱᱤᱠᱮᱞ ᱤᱭᱩᱴᱤᱭᱩᱵ ᱪᱮᱱᱮᱞ᱾ ᱱᱚᱣᱟ ᱵᱷᱤᱰᱤᱭᱳ ᱨᱮᱫᱚᱧ ᱞᱟᱹᱭ ᱟᱯᱮᱭᱟ ᱡᱮ ᱢᱩᱵᱷᱤ ᱥᱮ ᱯᱷᱤᱞᱢ ᱪᱮᱫ ᱞᱮᱠᱟ ᱠᱟᱛᱮ ᱵᱚᱱ ᱰᱟᱣᱩᱱᱞᱳᱰᱟ᱾ ᱤᱭᱩᱴᱤᱭᱩᱵ ᱨᱮ ᱟᱹᱰᱤ ᱟᱭᱢᱟ ᱢᱩᱵᱷᱤ ᱠᱚᱵᱚᱱ ᱧᱟᱢᱟ, ᱢᱮᱱᱠᱷᱟᱱ ᱵᱮᱥᱤᱨ ᱵᱷᱟᱜᱽ ᱦᱩᱭᱩᱜᱼᱟ ᱦᱚᱞ ᱰᱟᱵᱽᱞᱤᱝ, ᱟᱨ ᱵᱟᱝᱠᱷᱟᱱ ᱫᱚ ᱚᱱᱟ ᱯᱷᱮᱠᱴ ᱛᱮ, ᱢᱩᱵᱷᱤ ᱨᱮᱱᱟᱜ ᱯᱷᱮᱠᱴ ᱛᱮ, ᱚᱨᱤᱡᱤᱱᱟᱞ ᱢᱩᱵᱷᱤ ᱫᱚ ᱵᱟᱵᱚᱱ ᱧᱟᱢᱟ᱾ ᱛᱚ ᱚᱱᱟᱜᱤᱧ ᱞᱟᱹᱭ ᱟᱯᱮᱭᱟ ᱡᱮ ᱦᱟᱭ ᱠᱳᱣᱟᱞᱤᱴᱤ ᱨᱮᱱᱟᱜ ᱵᱷᱤᱰᱤᱭᱳ ᱪᱮᱫ ᱞᱮᱠᱟ ᱠᱟᱛᱮ ᱵᱚᱱ ᱰᱟᱣᱩᱱᱞᱳᱰᱟ᱾ ᱤᱭᱩᱴᱤᱭᱩᱵ ᱨᱮᱫᱚ ᱥᱟᱣᱩᱛᱷ ᱢᱩᱵᱷᱤ ᱜᱮ ᱮᱵᱮᱞᱮᱵᱮᱞ ᱵᱚᱱ ᱧᱟᱢᱟ, ᱦᱤᱱᱫᱤ ᱢᱩᱵᱷᱤ ᱠᱚᱫᱚ ᱵᱟᱵᱚᱱ ᱧᱟᱢᱟ᱾ ᱛᱚ ᱚᱱᱟᱜᱮ ᱛᱮᱦᱮᱧ ᱞᱟᱹᱭ ᱟᱯᱮᱭᱟ ᱡᱮ ᱚᱠᱟ ᱠᱷᱚᱡ ᱢᱩᱵᱷᱤ ᱵᱚᱱ ᱰᱟᱣᱩᱱᱞᱳᱰᱟ ᱦᱟᱭ ᱠᱳᱣᱟᱞᱤᱴᱤ ᱨᱮᱱᱟᱜ HD ᱟᱨ ᱚᱨᱤᱡᱤᱱᱟᱞ ᱢᱩᱵᱷᱤ ᱵᱚᱱ ᱰᱟᱣᱩᱱᱞᱳᱰᱟ, ᱚᱱᱟ ᱦᱚᱸ ᱦᱤᱱᱫᱤ ᱰᱟᱵ ᱟᱛᱮ, ᱢᱟᱱᱮ ᱡᱟᱦᱟᱸ ᱮᱵᱮᱞᱮᱵᱮᱞ ᱢᱮᱱᱟᱜᱼᱟ ᱚᱱᱟᱜᱮ᱾ ᱛᱚ ᱚᱱᱟᱜᱤᱧ ᱞᱟᱹᱭ ᱟᱯᱮᱭᱟ᱾ ᱚᱱᱟ ᱠᱷᱟᱹᱛᱤᱨ ᱛᱮ ᱟᱵᱚ ᱵᱟᱨᱭᱟ ᱯᱚᱫᱽᱫᱷᱚᱛᱤ ᱛᱮᱵᱚᱱ ᱰᱟᱣᱩᱱᱞᱳᱰ ᱫᱟᱲᱮᱭᱟᱜᱼᱟ, ᱢᱤᱫᱴᱮᱱ ᱫᱚ ᱮᱯᱥ ᱛᱟᱞᱟᱛᱮ ᱟᱨ ᱢᱤᱫᱴᱮᱱ ᱫᱚ ᱳᱭᱮᱵᱥᱟᱭᱤᱴ ᱛᱟᱞᱟᱛᱮ᱾ ᱤᱧ ᱫᱚ ᱮᱯᱥ ᱛᱟᱞᱟᱛᱤᱧ ᱞᱟᱹᱭ ᱟᱯᱮ ᱠᱟᱱᱟ᱾ ᱛᱚ ᱱᱚᱣᱟ ᱮᱯᱥ ᱨᱮᱱᱟᱜ ᱧᱩᱛᱩᱢ ᱫᱚ ᱠᱟᱱᱟ ᱵᱷᱤᱰᱢᱮᱴ᱾ ᱱᱚᱣᱟ ᱛᱮᱜᱮ ᱟᱯᱮ ᱫᱚ ᱤᱭᱩᱴᱤᱭᱩᱵ ᱨᱮᱱᱟᱜ ᱵᱷᱤᱰᱤᱭᱳ ᱠᱚᱯᱮ ᱰᱟᱣᱩᱱᱞᱳᱰᱟ᱾ ᱛᱚ ᱚᱸᱰᱮ ᱜᱮ ᱡᱩᱫᱤ ᱵᱟᱝ ᱯᱮ ᱵᱟᱲᱟᱭᱟ ᱚᱱᱟ ᱮᱯᱥ ᱛᱟᱞᱟᱨᱮ ᱪᱮᱫ ᱞᱮᱠᱟ ᱠᱟᱛᱮ ᱢᱩᱵᱷᱤ ᱰᱟᱣᱩᱱᱞᱳᱰ ᱦᱩᱭᱩᱜᱼᱟ, ᱚᱱᱟᱜᱤᱧ ᱞᱟᱹᱭ ᱟᱯᱮᱭᱟ᱾ ᱡᱟᱦᱟᱸᱭ ᱠᱚᱣᱟᱜ ᱵᱟᱹᱱᱩᱜᱼᱟ ᱩᱱᱠᱩ ᱠᱚ ᱱᱟᱥᱮᱱᱟᱜ ᱤᱧ ᱞᱟᱹᱭ ᱟᱯᱮᱭᱟ ᱡᱮ ᱚᱯᱷᱤᱥᱤᱭᱟᱞ ᱵᱷᱟᱵᱮ ᱪᱮᱫ ᱞᱮᱠᱟ ᱠᱟᱛᱮ ᱵᱷᱤᱰᱢᱮᱴ ᱮᱯᱥ ᱵᱚᱱ ᱰᱟᱣᱩᱱᱞᱳᱰᱟ᱾ ᱯᱞᱮ ᱥᱴᱳᱨ ᱨᱮᱢᱟ ᱵᱷᱤᱰᱢᱮᱴ ᱧᱩᱛᱩᱢᱟᱱ ᱮᱯᱥ ᱢᱮᱱᱟᱜᱼᱟ, ᱢᱮᱱᱠᱷᱟᱱ ᱚᱱᱟ ᱠᱚᱫᱚ ᱵᱟᱝ ᱠᱟᱱᱟ ᱵᱷᱤᱰᱢᱮᱴ ᱚᱨᱤᱡᱤᱱᱟᱞ ᱮᱯᱥ ᱫᱚ᱾ ᱛᱚ ᱚᱱᱟ ᱠᱷᱟᱹᱛᱤᱨ ᱛᱮ ᱟᱵᱚ ᱜᱩᱜᱩᱞ ᱨᱮ ᱵᱟᱠᱷᱟᱡ ᱛᱚ ᱯᱩᱭᱞᱩ ᱨᱮ ᱰᱮᱴᱟ ᱵᱚᱱ ᱚᱱᱟ ᱟᱨ ᱠᱨᱳᱢ ᱵᱨᱟᱣᱡᱟᱨ ᱵᱚᱱ ᱳᱯᱮᱱᱟ᱾ ᱳᱯᱮᱱ ᱠᱟᱛᱮ ᱠᱨᱳᱢ ᱵᱨᱟᱣᱡᱟᱨ ᱨᱮᱱᱟᱜ ᱥᱟᱨᱪ ᱵᱟᱨ ᱨᱮᱵᱚᱱ ᱚᱞᱟ ᱵᱷᱤᱰᱢᱮᱴ, VIDMATE, ᱵᱷᱤᱰᱢᱮᱴ ᱚᱞ ᱞᱮᱠᱷᱟᱡ ᱜᱳ ᱨᱮ ᱥᱮ ᱥᱟᱨᱪ ᱨᱮᱵᱚᱱ ᱠᱞᱤᱠᱟ᱾ ᱛᱚ ᱯᱩᱭᱞᱩ ᱨᱮ ᱡᱟᱦᱟᱸ ᱳᱭᱮᱵᱥᱟᱭᱤᱴ ᱦᱤᱡᱩᱜ ᱠᱟᱱᱟ, ᱧᱮᱞ ᱫᱟᱯᱮ vidmateapp.com, ᱱᱚᱣᱟ ᱜᱮ ᱳᱭᱮᱵᱥᱟᱭᱤᱴ ᱠᱟᱱᱟ᱾ ᱛᱚ ᱱᱚᱰᱮ ᱠᱞᱤᱠ ᱞᱮᱠᱷᱟᱡ ᱫᱚ ᱵᱟᱭ ᱠᱟᱹᱢᱤᱭᱟ᱾ ᱟᱵᱚ ᱠᱞᱤᱠ ᱞᱟᱜᱟᱣ ᱵᱚᱱᱟ ᱥᱮᱨᱟ YT video ᱰᱟᱣᱩᱱᱞᱳᱰᱟᱨ, ᱱᱚᱣᱟ ᱵᱞᱩ ᱠᱟᱞᱟᱨ ᱡᱟᱦᱟᱸ ᱚᱞ ᱧᱮᱞᱚᱜ ᱠᱟᱱ ᱱᱚᱰᱮ᱾ ᱛᱚ ᱠᱞᱤᱠ ᱟᱵᱚᱱ, ᱛᱚᱵᱮ ᱠᱷᱟᱡ ᱜᱮ ᱫᱚᱥᱟᱨ ᱯᱮᱡᱽ ᱳᱯᱮᱱᱚᱜᱼᱟ᱾ ᱛᱟᱨᱯᱚᱨ ᱞᱟᱛᱟᱨ ᱨᱮᱯᱮ ᱧᱮᱞ ᱮᱫᱟ ᱰᱟᱣᱩᱱᱞᱳᱰ ᱚᱞ ᱢᱮᱱᱟᱜᱼᱟ, ᱤᱝᱞᱤᱥ ᱛᱮᱦᱚᱸ ᱨᱟᱠᱟᱵ ᱫᱟᱲᱮᱭᱟᱜᱼᱟ, ᱵᱟᱝᱞᱟ ᱛᱮᱦᱚᱸ᱾ ᱛᱚ ᱰᱟᱣᱩᱱᱞᱳᱰ ᱨᱮᱵᱚᱱ ᱠᱞᱤᱠᱟ᱾ ᱠᱞᱤᱠ ᱠᱟᱜ ᱥᱮ ᱱᱤᱝᱠᱟᱹ ᱚᱯᱥᱮᱱ ᱦᱤᱡᱩᱜᱼᱟ, ᱟᱵᱚ ᱠᱞᱤᱠ ᱞᱟᱜᱟᱣ ᱵᱚᱱᱟ ᱰᱟᱣᱩᱱᱞᱳᱰ ᱮᱱᱤ ᱮᱣᱮ, ᱱᱚᱣᱟ ᱨᱮ ᱠᱞᱤᱠ ᱞᱟᱜᱟᱣ ᱵᱚᱱᱟ, ᱛᱚᱵᱮ ᱠᱷᱟᱡ ᱜᱮ ᱟᱵᱚ ᱰᱟᱣᱩᱱᱞᱳᱰ ᱨᱮ ᱪᱟᱞᱟᱜ ᱛᱟᱵᱚᱱᱟ᱾ ᱟᱨ ᱚᱱᱟ ᱰᱟᱣᱩᱱᱞᱳᱰ ᱫᱚ ᱚᱠᱟ ᱨᱮᱵᱚᱱ ᱧᱟᱢᱟ ᱚᱱᱟ ᱯᱷᱟᱭᱤᱞ ᱫᱚ? ᱛᱚ ᱱᱚᱰᱮ ᱵᱚᱱ ᱠᱞᱤᱠᱟ᱾ ᱠᱞᱤᱠ ᱠᱟᱜ ᱥᱮ ᱟᱵᱚ ᱡᱚᱡᱚᱢ ᱠᱩᱱ ᱨᱮ ᱧᱮᱞ ᱯᱮ ᱮᱨᱳ ᱦᱮᱱᱟᱜ ᱪᱮᱛᱟᱱ ᱥᱮᱫ, ᱱᱚᱰᱮ ᱠᱞᱤᱠ ᱞᱟᱜᱟᱣ ᱵᱚᱱᱟ᱾ ᱠᱞᱤᱠ ᱠᱟᱛᱮ ᱟᱵᱚ ᱰᱟᱣᱩᱱᱞᱳᱰ ᱚᱯᱥᱮᱱ ᱡᱟᱦᱟᱸ, ᱱᱚᱰᱮ ᱠᱞᱤᱠ ᱞᱟᱜᱟᱣ ᱵᱚᱱᱟ᱾ ᱛᱟᱨᱯᱚᱨ ᱟᱵᱚ ᱱᱚᱰᱮ ᱰᱟᱣᱩᱱᱞᱳᱰ ᱦᱩᱭᱩᱜ ᱛᱟᱵᱚᱱᱟ, ᱵᱟᱠᱷᱟᱡ ᱦᱩᱭ ᱥᱟᱹᱛ ᱠᱚᱜᱼᱟ᱾ ᱛᱚ ᱚᱱᱟ APK file ᱧᱩᱛᱩᱢ ᱛᱟᱦᱮᱱᱟ vidmate.apk, ᱚᱱᱟ ᱨᱮᱵᱚᱱ ᱠᱞᱤᱠ ᱠᱟᱛᱮ ᱵᱚᱱ ᱤᱱᱥᱴᱚᱞᱟ᱾ ᱤᱱᱥᱴᱚᱞ ᱦᱩᱭ ᱞᱮᱱ ᱠᱷᱟᱡ ᱵᱮᱠ ᱨᱮᱵᱚᱱ ᱦᱤᱡᱩᱜᱼᱟ᱾ ᱡᱩᱫᱤ ᱱᱚᱰᱮ ᱠᱷᱚᱡ ᱵᱟᱝ ᱤᱱᱥᱴᱚᱞᱚᱜᱼᱟ, ᱛᱟᱦᱚᱞᱮ ᱟᱯᱮ ᱯᱷᱟᱭᱤᱞ ᱢᱮᱱᱮᱡᱟᱨ ᱨᱮᱯᱮ ᱵᱚᱞᱚᱜᱼᱟ᱾ ᱛᱟᱨᱯᱚᱨ ᱰᱟᱣᱩᱱᱞᱳᱰ ᱯᱷᱳᱞᱰᱟᱨ ᱯᱮ ᱯᱟᱸᱡᱟᱭᱟ᱾ ᱧᱮᱞ ᱫᱟᱯᱮ ᱰᱟᱣᱩᱱᱞᱳᱰ, ᱱᱚᱰᱮ ᱯᱮ ᱯᱟᱸᱡᱟᱭᱟ, ᱱᱚᱰᱮ ᱯᱮ ᱧᱟᱢ ᱜᱮᱭᱟ᱾ ᱛᱚ ᱱᱚᱰᱮ ᱠᱷᱚᱡ ᱦᱚᱸᱯᱮ ᱤᱱᱥᱴᱚᱞ ᱫᱟᱲᱮᱭᱟᱜᱼᱟ᱾ ᱤᱱᱥᱴᱚᱞ ᱦᱩᱭ ᱞᱮᱱ ᱠᱷᱟᱡ ᱳᱯᱮᱱ ᱟᱯᱮ᱾ ᱛᱚ ᱳᱯᱮᱱ ᱟᱵᱚᱱ ᱱᱤᱛᱚᱜ ᱫᱚ᱾ ᱛᱚ ᱧᱮᱞ ᱫᱟᱯᱮ ᱱᱚᱜᱼᱚᱭ ᱵᱷᱤᱰᱢᱮᱴ ᱧᱩᱛᱩᱢᱟᱱ ᱮᱯᱥ᱾ ᱳᱯᱮᱱ ᱟᱵᱚᱱ, ᱰᱮᱴᱟ ᱚᱱ ᱜᱮ ᱛᱟᱦᱮᱱᱟ᱾ ᱳᱯᱮᱱ ᱞᱮᱠᱷᱟᱡ ᱱᱚᱣᱟ ᱫᱚ ᱵᱷᱟᱭᱨᱟᱞ ᱟᱠᱟᱱᱟ ᱡᱟᱦᱟᱸ ᱱᱟᱣᱟ ᱱᱟᱣᱟ ᱢᱩᱵᱷᱤ, ᱚᱱᱟ ᱠᱚ ᱠᱟᱱᱟ᱾ ᱛᱚ ᱟᱵᱚ ᱫᱚ ᱱᱟᱣᱟ ᱢᱩᱵᱷᱤ ᱦᱟᱭ ᱠᱳᱣᱟᱞᱤᱴᱤ ᱨᱮᱱᱟᱜ ᱦᱤᱱᱫᱤ ᱢᱩᱵᱷᱤ ᱵᱚᱱ ᱯᱟᱸᱡᱟᱭᱟ, ᱵᱤᱱᱟᱹ ᱰᱟᱵᱤᱝᱟ᱾ ᱛᱚ ᱚᱱᱟ ᱠᱷᱟᱹᱛᱤᱨ ᱛᱮ ᱟᱵᱚ ᱵᱟᱨᱭᱟ ᱚᱯᱥᱮᱱ, ᱯᱩᱭᱞᱩ ᱯᱚᱫᱽᱫᱷᱚᱛᱤ ᱦᱩᱭᱩᱜ ᱠᱟᱱᱟ ᱱᱚᱜᱼᱚᱭ ᱢᱤᱫᱴᱮᱱ ᱥᱤᱱᱮᱢᱟ ᱟᱨ ᱱᱚᱜᱼᱚᱭ ᱢᱤᱫᱴᱮᱱ ᱥᱤᱱᱮᱢᱟ, ᱡᱟᱦᱟᱸᱴᱟᱜ ᱜᱮ ᱢᱤᱫᱴᱮᱱ ᱨᱮᱵᱚᱱ ᱠᱞᱤᱠᱟ, ᱛᱚᱵᱮ ᱠᱷᱟᱡ ᱜᱮ ᱱᱚᱣᱟ ᱯᱩᱭᱞᱩ ᱯᱚᱫᱽᱫᱷᱚᱛᱤ ᱠᱟᱱᱟ᱾ ᱛᱚᱵᱮ ᱠᱷᱟᱡ ᱜᱮ ᱟᱹᱰᱤ ᱟᱭᱢᱟ ᱱᱚᱰᱮ ᱢᱩᱵᱷᱤ ᱦᱤᱡᱩᱜᱼᱟ᱾ ᱧᱮᱞ ᱫᱟᱯᱮ ᱴᱨᱮᱱᱰᱤᱝ ᱢᱩᱵᱷᱤ, ᱤᱱᱰᱤᱭᱟᱱ ᱢᱩᱵᱷᱤ, ᱢᱟᱠᱠᱟᱨ ᱦᱮᱱᱟᱜᱼᱟ, ᱥᱟᱣᱩᱛᱷ ᱢᱩᱵᱷᱤ ᱠᱟᱱᱟ᱾ ᱱᱚᱣᱟ ᱠᱚ ᱟᱹᱰᱤ ᱟᱭᱢᱟ ᱜᱮ ᱢᱮᱱᱟᱜᱼᱟ᱾ ᱢᱳᱨ ᱨᱮ ᱠᱞᱤᱠ ᱞᱟᱹᱜᱤᱫ ᱛᱮ ᱱᱚᱰᱮ ᱠᱞᱤᱠ ᱞᱟᱜᱟᱣ ᱵᱚᱱᱟ᱾ ᱠᱞᱤᱠ ᱞᱮᱠᱷᱟᱡ ᱟᱹᱰᱤ ᱟᱭᱢᱟ ᱱᱚᱰᱮ ᱞᱤᱥᱴ ᱦᱮᱡ ᱟᱵᱚᱱᱟ, ᱧᱮᱞ ᱫᱟᱯᱮ᱾ ᱛᱚ ᱱᱤᱱᱟᱹᱜ ᱜᱮᱭᱟ, ᱵᱮᱥᱤ ᱫᱚ ᱵᱟᱹᱱᱩᱜᱼᱟ᱾ ᱛᱚ ᱵᱮᱠ ᱨᱮᱵᱚᱱ ᱦᱤᱡᱩᱜᱼᱟ, ᱟᱨᱚ ᱞᱟᱛᱟᱨ ᱨᱮᱯᱮ ᱧᱮᱞ ᱫᱟᱲᱮᱭᱟᱜᱼᱟ ᱛᱟᱢᱤᱞ ᱢᱩᱵᱷᱤ ᱠᱚ, ᱵᱚᱞᱤᱣᱩᱰ ᱢᱩᱵᱷᱤ ᱠᱚ, ᱟᱹᱰᱤ ᱟᱭᱢᱟ ᱜᱮ᱾ ᱛᱚ ᱱᱚᱣᱟ ᱯᱩᱭᱞᱩ ᱯᱚᱫᱽᱫᱷᱚᱛᱤ᱾ ᱫᱚᱥᱟᱨ ᱯᱚᱫᱽᱫᱷᱚᱛᱤ ᱪᱮᱫ ᱦᱩᱭᱩᱜ ᱠᱟᱱᱟ? ᱪᱮᱛᱟᱱ ᱨᱮ ᱡᱟᱦᱟᱸ ᱥᱟᱨᱪ ᱚᱯᱥᱮᱱ ᱢᱮᱱᱟᱜᱼᱟ, ᱱᱚᱰᱮ ᱵᱚᱱ ᱠᱞᱤᱠᱟ᱾ ᱛᱟᱨᱯᱚᱨ ᱱᱚᱰᱮ ᱡᱟᱦᱟᱸ ᱢᱩᱵᱷᱤ ᱟᱵᱚ ᱰᱟᱣᱩᱱᱞᱳᱰ ᱥᱟᱱᱟᱭᱮᱫ ᱵᱚᱱᱟ, ᱵᱚᱞᱤᱣᱩᱰ ᱢᱩᱵᱷᱤ ᱥᱮ ᱦᱚᱞᱤᱣᱩᱰ ᱢᱩᱵᱷᱤ ᱥᱮ ᱥᱟᱣᱩᱛᱷ ᱢᱩᱵᱷᱤ, ᱚᱱᱟ ᱵᱚᱱ ᱚᱞᱟ᱾ ᱡᱩᱫᱤ ᱥᱟᱣᱩᱛᱷ ᱢᱩᱵᱷᱤᱧ ᱚᱞᱟ, SOUTH, south ᱢᱩᱵᱷᱤ ᱚᱞ ᱠᱟᱛᱮ ᱵᱚᱱ ᱥᱟᱨᱪᱟ᱾ ᱥᱟᱨᱪ ᱞᱮᱠᱷᱟᱡ ᱟᱵᱚ ᱱᱤᱝᱠᱟᱹ ᱞᱤᱥᱴ ᱦᱮᱡ ᱟᱵᱚᱱᱟ᱾ ᱛᱚ ᱱᱚᱣᱟ ᱠᱚᱫᱚ ᱦᱩᱭᱩᱜ ᱠᱟᱱᱟ ᱤᱭᱩᱴᱤᱭᱩᱵᱽ ᱨᱮᱱᱟᱜ ᱢᱩᱵᱷᱤ, ᱟᱨ ᱱᱚᱣᱟ ᱠᱚᱫᱚ ᱟᱞᱟᱫᱟ ᱴᱚᱨᱮᱱᱴ ᱯᱷᱟᱭᱤᱞ ᱠᱟᱱᱟ, ᱱᱚᱣᱟ ᱠᱚᱫᱚ ᱴᱚᱨᱮᱱᱴ ᱯᱷᱟᱭᱤᱞ ᱠᱟᱱᱟ᱾ ᱛᱚ ᱟᱨ ᱢᱤᱫᱴᱮᱱ ᱡᱤᱱᱤᱥ ᱱᱚᱰᱮ ᱞᱚᱠᱠᱷᱚᱭ ᱯᱮ, ᱱᱚᱜᱼᱚᱭ ᱱᱚᱰᱮ ᱴᱚᱨᱮᱱᱴ ᱚᱞ ᱦᱮᱱᱟᱜᱼᱟ ᱥᱤᱱᱮᱢᱟ ᱡᱚᱡᱚᱢ ᱨᱮ᱾ ᱛᱚ ᱱᱚᱣᱟ ᱨᱮᱵᱚᱱ ᱠᱞᱤᱠᱟ᱾ ᱛᱚᱵᱮ ᱠᱷᱟᱡ ᱜᱮ ᱟᱵᱚ ᱱᱚᱰᱮ ᱧᱮᱞ ᱫᱟᱯᱮ ᱡᱩᱵᱟ ᱱᱤᱭᱩ ᱨᱤᱞᱤᱡᱽ ᱢᱩᱵᱷᱤ, ᱯᱩᱭᱞᱩ ᱨᱮᱱᱟᱜ ᱡᱩᱵᱟ ᱨᱤᱞᱤᱡᱽ ᱢᱩᱵᱷᱤ, ᱦᱤᱱᱫᱤ ᱰᱟᱵᱽᱰ, ᱥᱚᱨᱠᱟᱨ ᱦᱮᱱᱟᱜᱼᱟ, ᱵᱟᱜᱷᱤᱞ ᱦᱮᱱᱟᱜᱼᱟ, ᱱᱚᱝᱠᱟ ᱜᱮ ᱟᱹᱰᱤ ᱟᱭᱢᱟ ᱡᱚᱛᱚ ᱢᱩᱵᱷᱤ ᱢᱮᱱᱟᱜᱼᱟ᱾ ᱤᱝᱞᱤᱥ ᱢᱩᱵᱷᱤ ᱠᱚ, ᱤᱭᱟᱹ ᱠᱚ, ᱢᱟᱱᱮ ᱦᱚᱞᱤᱣᱩᱰ ᱢᱩᱵᱷᱤ, ᱦᱤᱱᱫᱤ ᱢᱩᱵᱷᱤ, ᱥᱟᱣᱩᱛᱷ ᱢᱩᱵᱷᱤ᱾ ᱛᱚ ᱧᱮᱞ ᱫᱟᱯᱮ ᱫᱷᱟᱲᱠᱟᱱ ᱦᱮᱱᱟᱜ ᱱᱚᱰᱮ, ᱫᱷᱟᱲᱠᱟᱱ 2019᱾ ᱛᱚ ᱚᱱᱟ ᱨᱮᱱᱟᱜ MB ᱱᱚᱣᱟ ᱯᱩᱭᱞᱩ ᱨᱮᱫᱚ ᱦᱮᱱᱟᱜᱼᱟ MB, ᱛᱤᱱᱟᱹᱜ MB ᱨᱮᱱᱟᱜ ᱠᱟᱱᱟ ᱟᱨ ᱯᱚᱨᱫᱟ ᱛᱤᱱᱟᱹᱜ ᱠᱟᱱᱟ, ᱛᱤᱱᱟᱹᱜ ᱠᱳᱣᱟᱞᱤᱴᱤ᱾ ᱟᱨ ᱱᱚᱣᱟ ᱦᱩᱭᱱᱟ, ᱟᱨ ᱰᱟᱣᱩᱱᱞᱳᱰ ᱞᱟᱹᱜᱤᱫ ᱛᱮ ᱱᱚᱰᱮ ᱠᱞᱤᱠ ᱞᱟᱜᱟᱣ ᱵᱚᱱᱟ᱾ ᱛᱚ ᱱᱤᱝᱠᱟᱹ ᱠᱟᱛᱮ ᱡᱚᱛᱚ ᱢᱩᱵᱷᱤ ᱵᱚᱱ ᱰᱟᱣᱩᱱᱞᱳᱰ ᱫᱟᱲᱮᱭᱟᱜᱼᱟ, ᱱᱚᱰᱮ ᱡᱟᱦᱟᱸ ᱛᱤᱱᱟᱹᱜ ᱞᱤᱥᱴ ᱢᱮᱱᱟᱜᱼᱟ᱾ ᱛᱚ ᱱᱤᱝᱠᱟᱹ ᱠᱟᱛᱮ ᱟᱵᱚ ᱢᱩᱵᱷᱤ ᱵᱚᱱ ᱰᱟᱣᱩᱱᱞᱳᱰ ᱫᱟᱲᱮᱭᱟᱜᱼᱟ᱾ ᱱᱤᱭᱟᱹ ᱜᱮ ᱛᱟᱦᱮᱸ ᱠᱟᱱᱟ ᱵᱷᱤᱰᱤᱭᱳ᱾ ᱛᱚ ᱳᱭᱮᱵᱥᱟᱭᱤᱴ ᱛᱟᱞᱟ ᱫᱚ ᱵᱟᱹᱧ ᱞᱟᱹᱭᱟᱫ ᱯᱮᱭᱟ, ᱚᱱᱟ ᱫᱚ ᱟᱹᱰᱤ ᱡᱷᱟᱢᱮᱞᱟ ᱢᱮᱱᱟᱜᱼᱟ, ᱫᱚᱢᱮ ᱮᱰᱥ ᱦᱤᱡᱩᱜᱼᱟ᱾ ᱛᱚ ᱪᱮᱫ ᱞᱮᱠᱟ ᱯᱮ ᱵᱩᱡᱽ ᱠᱮᱫᱟ ᱱᱚᱣᱟ ᱵᱷᱤᱰᱤᱭᱳ? ᱱᱚᱝᱠᱟ ᱜᱮ ᱟᱨᱚ ᱵᱷᱤᱰᱤᱭᱳ ᱧᱮᱞ ᱞᱟᱹᱜᱤᱫ ᱛᱮ ᱪᱮᱱᱮᱞ ᱚᱵᱚᱥᱥᱳᱭ ᱥᱟᱵᱥᱠᱨᱟᱭᱤᱵ ᱯᱮ᱾ ᱢᱟ ᱛᱟᱦᱚᱞᱮ ᱡᱚᱦᱟᱨ ᱜᱮ, ᱵᱷᱤᱰᱤᱭᱳ ᱫᱚ ᱱᱚᱰᱮ ᱜᱤᱧ ᱢᱩᱪᱟᱹᱫ ᱠᱮᱫᱟ᱾